ᱢᱮᱫᱟᱱᱯᱩᱨ ᱡᱮᱞᱟ᱾ ᱟᱨ ᱛᱮᱦᱮᱧ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱛᱮᱦᱮᱧ ᱥᱟᱱᱛᱟᱞᱤ ᱱᱚᱨᱛᱷ ᱤᱥᱴ ᱚᱠᱟᱴᱟᱜ ᱫᱚ ᱟᱵᱚᱣᱟᱜ ᱥᱟᱱᱛᱟᱞᱤ ᱪᱮᱱᱮᱞ ᱢᱮᱱᱟᱜᱼᱟ, ᱟᱨ ᱱᱚᱣᱟ ᱫᱚ ᱢᱤᱫᱴᱮᱱ ᱠᱚᱱᱠᱞᱮᱵᱽ, ᱢᱤᱫᱴᱮᱱ ᱯᱨᱳᱜᱨᱟᱢ ᱱᱚᱰᱮ ᱠᱚ ᱦᱩᱭ ᱦᱚᱪᱚ ᱠᱮᱫᱟ ᱠᱚ᱾ ᱩᱱᱠᱩ ᱞᱮ ᱛᱟᱦᱮᱸ ᱠᱟᱱᱟ᱾ ᱱᱚᱰᱮ ᱜᱮ ᱟᱞᱮ ᱛᱮᱦᱮᱧ ᱞᱮ ᱥᱮᱞᱮᱫ ᱞᱮᱱ ᱛᱟᱦᱮᱸ ᱠᱟᱱᱟ ᱟᱭᱢᱟ ᱥᱚᱝᱜᱚᱴᱷᱚᱱ ᱨᱮ᱾ ᱟᱨ ᱯᱷᱚᱞᱳᱣᱟᱨᱥ ᱱᱚᱰᱮ ᱠᱚ ᱦᱩᱭᱱᱟ ᱥᱟᱱᱛᱟᱞᱤ ᱱᱚᱨᱛᱷ ᱤᱥᱴ ᱪᱮᱱᱮᱞ ᱨᱮ᱾ ᱟᱨ ᱱᱩᱠᱩ ᱯᱷᱚᱞᱳᱣᱟᱨᱥ ᱯᱚᱭᱥᱟ ᱥᱚᱸᱜᱮ ᱛᱮ ᱟᱞᱮ ᱟᱥ ᱞᱮ ᱫᱚᱦᱚᱭᱮᱫ ᱠᱟᱱᱟ, ᱟᱨ ᱫᱟᱨᱟᱭ ᱠᱟᱱ ᱫᱤᱱ ᱨᱮ ᱟᱨᱦᱚᱸ ᱯᱷᱚᱞᱳᱣᱟᱨᱥ ᱟᱹᱰᱤ ᱜᱟᱱ ᱠᱚ ᱰᱷᱮᱨᱚᱜᱼᱟ᱾ ᱛᱮᱦᱮᱧ ᱥᱟᱱᱛᱟᱞᱤ ᱱᱚᱨᱛᱷ ᱤᱥᱴ ᱪᱮᱱᱮᱞ ᱞᱮᱠᱟᱛᱮ ᱟᱵᱚ ᱦᱚᱲ ᱦᱚᱯᱚᱱ ᱠᱚᱣᱟᱜ ᱥᱮ ᱟᱵᱚᱣᱟᱜ ᱥᱚᱢᱟᱡᱽ ᱨᱮ ᱚᱠᱟ ᱠᱚ ᱢᱤᱢᱤᱫ ᱜᱚᱴᱮᱡ ᱥᱚᱢᱚᱥᱥᱟ ᱪᱮᱛᱟᱱ ᱨᱮ ᱛᱮᱦᱮᱧ ᱢᱚᱡᱽ ᱵᱟᱹᱲᱤᱡ ᱛᱮᱦᱮᱧ ᱛᱤᱱᱟᱹᱜ ᱵᱚᱱ ᱧᱮᱞ ᱠᱮᱭᱟ ᱵᱚᱱ, ᱛᱮᱦᱮᱧ ᱡᱚᱛᱚ ᱠᱚ ᱯᱨᱚᱪᱟᱨᱮᱫ ᱠᱟᱱᱟ ᱠᱚ᱾ ᱟᱨ ᱛᱮᱦᱮᱧ ᱟᱵᱚ ᱡᱚᱛᱚ ᱠᱚ ᱟᱥ ᱵᱚᱱ ᱫᱚᱦᱚᱭᱮᱫ ᱠᱟᱱᱟ, ᱛᱮᱦᱮᱧ ᱟᱵᱚᱣᱟᱜ ᱛᱤᱱᱟᱹᱜ ᱞᱟᱹᱴᱩ ᱞᱟᱹᱴᱩ ᱥᱚᱢᱚᱥᱥᱟ ᱠᱚ ᱢᱮᱱᱟᱜᱼᱟ, ᱠᱟᱹᱴᱤᱡ ᱥᱚᱢᱚᱥᱥᱟ ᱠᱚ ᱮᱦᱚᱵ ᱠᱟᱛᱮ ᱞᱟᱹᱴᱩ ᱥᱚᱢᱚᱥᱥᱟ ᱦᱟᱹᱵᱤᱡ ᱱᱚᱣᱟ ᱥᱟᱱᱛᱟᱞᱤ ᱱᱚᱨᱛᱷ ᱤᱥᱴ ᱪᱮᱱᱮᱞ ᱞᱮᱠᱟᱛᱮ ᱡᱮᱢᱚᱱ ᱠᱚ ᱯᱨᱚᱪᱟᱨ ᱛᱟᱵᱚᱱ, ᱛᱮᱦᱮᱧ ᱥᱚᱨᱠᱟᱨ ᱴᱷᱮᱱ ᱟᱵᱚᱣᱟᱜ ᱫᱟᱹᱵᱤ ᱠᱚ ᱨᱟᱠᱟᱵ ᱛᱟᱵᱚᱱ, ᱛᱮᱦᱮᱧ ᱥᱚᱝᱵᱤᱫᱷᱟᱱ, ᱵᱷᱟᱨᱚᱛᱤᱭᱚ ᱥᱚᱝᱵᱤᱫᱷᱟᱱ ᱨᱮᱭᱟᱜ ᱚᱠᱟᱴᱟᱜ ᱪᱚᱛᱩᱨᱛᱷᱚ ᱥᱛᱚᱢᱵᱷᱚ ᱨᱮᱭᱟᱜ ᱢᱤᱫᱴᱮᱡ ᱥᱛᱷᱟᱱᱮ ᱧᱟᱢ ᱟᱠᱟᱫ, ᱛᱮᱦᱮᱧ ᱟᱵᱚᱣᱟᱜ ᱥᱟᱝᱵᱟᱫᱤᱠᱚᱛᱟ ᱨᱮᱭᱟᱜ ᱢᱤᱫᱴᱮᱡ ᱢᱩᱞᱞᱚ᱾ ᱟᱨ ᱱᱚᱣᱟ ᱛᱮᱦᱮᱧ ᱟᱵᱚᱨᱮᱱ ᱥᱟᱱᱛᱟᱞᱤ ᱱᱚᱨᱛᱷ ᱤᱥᱴ ᱨᱮ ᱛᱮᱦᱮᱧ ᱚᱠᱚᱭ ᱠᱚ ᱠᱟᱹᱢᱤᱭᱮᱫᱟ, ᱠᱟᱹᱢᱤ ᱠᱟᱱ ᱠᱚ, ᱩᱱᱠᱩ ᱦᱚᱸ ᱛᱮᱦᱮᱧ ᱟᱹᱰᱤ ᱟᱹᱰᱤ ᱥᱟᱨᱦᱟᱣ ᱟᱞᱮ ᱡᱚᱛᱚ ᱫᱚᱞ ᱥᱚᱝᱜᱚᱴᱷᱚᱱ ᱥᱮᱫ ᱠᱷᱚᱱ ᱟᱨ ᱛᱟᱦᱮᱱ ᱠᱟᱱᱟ᱾ ᱛᱮᱦᱮᱧ ᱥᱟᱱᱛᱟᱞ ᱥᱚᱢᱟᱡᱽ ᱨᱮᱭᱟᱜ ᱛᱮᱦᱮᱧ ᱛᱤᱱᱟᱹᱜ ᱵᱟᱹᱲᱤᱡ ᱥᱚᱢᱚᱥᱥᱟ ᱠᱚ ᱢᱮᱱᱟᱜ, ᱚᱱᱟ ᱠᱚ ᱪᱮᱛᱟᱱ ᱨᱮᱭᱟᱜ ᱛᱮᱦᱮᱧ ᱚᱠᱟ ᱠᱚ ᱥᱚᱵᱤ ᱢᱮᱱᱟᱜᱼᱟ, ᱛᱮᱦᱮᱧ ᱚᱱᱟ ᱠᱚ ᱡᱮᱢᱚᱱ ᱥᱚᱨᱠᱟᱨᱟᱜ ᱫᱩᱣᱟᱹᱨ ᱨᱮ ᱡᱮᱢᱚᱱ ᱠᱚ ᱛᱩᱞ ᱨᱟᱠᱟᱵ, ᱥᱮ ᱚᱱᱟ ᱠᱚ ᱪᱮᱛᱟᱱ ᱨᱮ ᱛᱮᱦᱮᱧ ᱵᱚᱱ ᱧᱮᱞᱮᱫ ᱠᱟᱱᱟ ᱵᱚᱱ, ᱛᱮᱦᱮᱧ ᱢᱤᱢᱤᱫ ᱜᱚᱴᱮᱡ ᱩᱫᱟᱦᱚᱨᱚᱱ ᱟᱵᱚ ᱞᱟᱦᱟ ᱪᱟᱞᱟᱣ ᱯᱟᱨᱚᱢᱮᱱ ᱫᱤᱱ ᱠᱚᱨᱮ ᱵᱚᱱ ᱧᱮᱞ ᱠᱟᱜᱼᱟ, ᱱᱤᱛᱚᱜ ᱢᱤᱢᱤᱫ ᱯᱟᱲᱦᱟᱣ ᱜᱤᱫᱽᱨᱟᱹ ᱠᱚᱣᱟᱜ ᱥᱚᱢᱚᱥᱥᱟ ᱠᱚ ᱮᱦᱚᱵ ᱠᱟᱛᱮ ᱢᱤᱢᱤᱫ ᱚᱠᱚᱭ ᱫᱚ ᱱᱤᱨᱩᱯᱟᱭ ᱦᱚᱲ, ᱚᱠᱚᱭ ᱫᱚ ᱚᱜᱷᱩᱨᱤ ᱦᱚᱲ, ᱚᱠᱚᱭ ᱫᱚ ᱚᱲᱟᱜ ᱫᱩᱣᱟᱹᱨ ᱵᱟᱹᱱᱩᱜ ᱛᱟᱠᱚ, ᱚᱱᱠᱟᱱ ᱦᱚᱲ ᱠᱚ ᱜᱚᱲᱚ ᱟᱹᱜᱩ ᱟᱠᱟᱫ ᱠᱚᱣᱟ᱾ ᱚᱠᱚᱭ ᱫᱚ ᱩᱱᱠᱩᱣᱟᱜ ᱦᱟᱞᱚᱛ ᱛᱮᱦᱮᱧ ᱥᱟᱱᱛᱟᱞᱤ ᱱᱚᱨᱛᱷ ᱤᱥᱴ ᱪᱮᱱᱮᱞ ᱩᱱᱠᱩ ᱠᱚ ᱦᱟᱭᱞᱟᱭᱤᱴ ᱟᱠᱟᱫ ᱠᱚᱣᱟ, ᱩᱱᱠᱩ ᱠᱚ ᱯᱷᱳᱠᱟᱥ ᱟᱠᱟᱫ ᱠᱚᱣᱟ, ᱥᱚᱨᱠᱟᱨᱟᱜ ᱱᱚᱡᱚᱨ ᱫᱨᱤᱥᱴᱤᱜᱳᱪᱚᱨ ᱨᱮᱠᱚ ᱟᱹᱜᱩ ᱟᱠᱟᱫ ᱠᱚᱣᱟ᱾ ᱟᱨ ᱛᱮᱦᱮᱧ ᱚᱱᱠᱟᱱ ᱦᱚᱲ ᱥᱚᱨᱠᱟᱨ ᱢᱤᱢᱤᱫ ᱜᱚᱴᱮᱡ ᱥᱚᱝᱥᱛᱷᱟᱯᱚᱱ ᱮᱢ ᱠᱟᱣᱟᱫ ᱠᱚᱣᱟ᱾ ᱟᱨ ᱚᱱᱠᱟᱜᱮ ᱯᱟᱲᱦᱟᱜ ᱜᱤᱫᱽᱨᱟᱹ ᱠᱚᱣᱟᱜ ᱦᱚᱸ ᱢᱤᱢᱤᱫ ᱜᱚᱴᱮᱡ ᱥᱚᱢᱚᱥᱥᱟ ᱠᱚ ᱱᱩᱠᱩ ᱦᱚᱛᱮᱛᱮ ᱛᱮᱦᱮᱧ ᱠᱚ ᱛᱩᱞ ᱨᱟᱠᱟᱵ ᱟᱠᱟᱫ ᱠᱚ᱾ ᱟᱨ ᱚᱱᱟ ᱠᱚ ᱥᱚᱢᱚᱥᱥᱟ ᱪᱮᱛᱟᱱ ᱨᱮ ᱢᱤᱢᱤᱫ ᱜᱚᱴᱮᱡ ᱟᱭᱢᱟ ᱥᱩᱵᱷᱚᱠᱟᱝᱠᱷᱤ ᱚᱠᱚᱭ ᱫᱚᱵᱚᱱ ᱢᱮᱱᱮᱫ ᱠᱟᱱ, ᱢᱤᱢᱤᱫ ᱵᱷᱟᱹᱜᱤ ᱢᱚᱱᱮᱭᱟᱱ ᱦᱚᱲ ᱠᱚ, ᱩᱱᱠᱩ ᱠᱚ ᱜᱚᱲᱚ ᱟᱠᱟᱫ ᱠᱚᱣᱟ, ᱜᱚᱲᱚ ᱟᱹᱜᱩ ᱠᱟᱱᱟ ᱠᱚ᱾ ᱟᱨ ᱚᱱᱟ ᱠᱚ ᱥᱚᱢᱚᱥᱥᱟ ᱛᱮᱦᱮᱧ ᱥᱚᱢᱟᱫᱷᱟᱱ ᱠᱟᱱᱟ᱾ ᱟᱨ ᱛᱮᱦᱮᱧ ᱥᱟᱶ ᱥᱚᱸᱜᱮ ᱛᱮ ᱱᱚᱣᱟ ᱦᱚᱸᱞᱮ ᱢᱮᱱ ᱠᱮᱭᱟ, ᱛᱤᱱᱟᱹᱜ ᱫᱚ ᱥᱟᱱᱛᱟᱞᱤ ᱱᱚᱨᱛᱷ ᱤᱥᱴ ᱥᱟᱶ ᱥᱚᱸᱜᱮ ᱛᱮ ᱥᱮ ᱟᱵᱚ ᱥᱟᱱᱛᱟᱞ ᱥᱚᱢᱟᱡᱽ ᱨᱮ ᱛᱤᱱᱟᱹᱜ ᱠᱚ ᱠᱟᱹᱢᱤᱭᱮᱫ ᱠᱟᱱ ᱥᱮ ᱥᱚᱢᱚᱜᱨᱚ ᱛᱮᱦᱮᱧ ᱟᱥᱟᱢ ᱫᱤᱥᱚᱢ ᱨᱮ, ᱟᱥᱟᱢ ᱨᱟᱡᱽᱡᱚ ᱨᱮ ᱛᱤᱱᱟᱹᱜ ᱜᱟᱱ ᱟᱵᱚᱣᱟᱜ ᱢᱤᱰᱤᱭᱟ, ᱛᱮᱦᱮᱧ ᱵᱚᱱ ᱢᱮᱱ ᱠᱮᱭᱟ ᱟᱥᱟᱢ ᱯᱷᱳᱠᱟᱥ, ᱛᱮᱦᱮᱧ ᱵᱚᱱ ᱢᱮᱱ ᱠᱮᱭᱟ SC live, ᱛᱮᱦᱮᱧ ᱥᱮ 24x7 ᱠᱚ ᱠᱟᱹᱢᱤᱭᱮᱫ ᱠᱟᱱ, ᱱᱮᱥ ᱞᱟᱭᱤᱵᱷ 24x7, ᱡᱮᱢᱚᱱ ᱩᱱᱠᱩ ᱠᱚ ᱡᱚᱛᱚ ᱛᱮᱦᱮᱧ ᱛᱤᱱᱟᱹᱜ ᱢᱤᱰᱤᱭᱟ ᱯᱟᱨᱥᱚᱱ ᱠᱚ ᱢᱮᱱᱟᱜ ᱠᱚ, ᱛᱮᱦᱮᱧ ᱡᱚᱛᱚ ᱡᱮᱢᱚᱱ ᱟᱵᱚᱣᱟᱜ ᱥᱚᱢᱟᱡᱽ ᱞᱟᱹᱜᱤᱫ ᱥᱟᱨᱟ ᱫᱤᱱ ᱥᱟᱨᱟ ᱧᱤᱫᱟᱹ ᱩᱱᱠᱩ ᱠᱚ ᱠᱟᱹᱢᱤᱭᱮᱫ ᱠᱟᱱᱟ ᱠᱚ, ᱩᱱᱠᱩ ᱟᱵᱚ ᱥᱟᱱᱟᱢ ᱨᱟᱡᱽᱡᱚ ᱠᱚ ᱩᱱᱠᱩ ᱥᱟᱨᱦᱟᱣ ᱮᱢᱟ ᱠᱚ ᱡᱟᱹᱨᱩᱲᱟ᱾ ᱟᱨ ᱟᱵᱚᱣᱟᱜ ᱥᱚᱢᱚᱥᱥᱟ ᱠᱚ ᱪᱮᱫ ᱞᱮᱠᱟᱛᱮ ᱡᱮᱢᱚᱱ ᱱᱚᱣᱟ ᱛᱷᱨᱩ ᱛᱮᱦᱚᱸ ᱛᱮᱦᱮᱧ ᱫᱚᱞ ᱥᱚᱝᱜᱚᱴᱷᱚᱱ ᱩᱱᱟᱹᱜ ᱠᱚ ᱫᱟᱹᱵᱤᱭᱮᱫ ᱠᱟᱱᱟ ᱠᱚ, ᱛᱮᱦᱮᱧ ᱟᱵᱚᱣᱟᱜ ST ᱨᱮᱭᱟᱜ ᱢᱟᱨᱟᱝ ᱩᱛᱟᱹᱨ ᱫᱟᱹᱵᱤ ᱢᱮᱱᱟᱜᱼᱟ᱾ ᱚᱱᱟ ᱠᱷᱚᱱ ᱮᱦᱚᱵ ᱠᱟᱛᱮ ᱛᱮᱦᱮᱧ ᱟᱵᱚᱣᱟᱜ ᱟᱭᱰᱮᱱᱴᱤᱴᱤ ᱨᱮᱭᱟᱜ ᱛᱮᱦᱮᱧ ᱫᱟᱹᱵᱤ ᱢᱮᱱᱟᱜ ᱛᱟᱵᱚᱱᱟ᱾ ᱛᱮᱦᱮᱧ ᱡᱟᱣᱜᱮ ᱟᱵᱚ ᱟᱥᱟᱢ ᱥᱚᱨᱠᱟᱨ ᱛᱮᱦᱮᱧ ᱥᱟᱱᱛᱟᱞ ᱠᱚ, ᱟᱹᱫᱤᱵᱟᱹᱥᱤ ᱠᱚ ᱛᱮᱦᱮᱧ ᱪᱟ ᱡᱚᱱᱚᱜᱳᱥᱴᱤ ᱵᱮᱱᱟᱣ ᱛᱟᱵᱚᱱ ᱠᱟᱱᱟ᱾ ᱱᱚᱣᱟ ᱨᱮᱱᱟᱜ ᱡᱟᱣᱜᱮ ᱟᱵᱚ ᱡᱚᱵᱚᱨᱡᱚᱥᱛᱤ ᱱᱚᱣᱟ ᱚᱠᱟᱴᱟᱜ ᱪᱟ ᱡᱚᱱᱚᱜᱳᱥᱴᱤ ᱱᱚᱣᱟ ᱱᱟᱢᱟᱠᱚᱨᱚᱱ ᱡᱚᱵᱚᱨᱡᱚᱥᱛᱤ ᱥᱚᱨᱠᱟᱨ ᱛᱮᱦᱮᱧ ᱤᱭᱟᱹ᱾ ᱢᱮᱱᱠᱷᱟᱱ ᱛᱮᱦᱮᱧ ᱡᱚᱛᱚ ᱫᱚᱞ ᱥᱚᱝᱜᱚᱴᱷᱚᱱ ᱛᱮᱦᱮᱧ ᱱᱚᱰᱮ ᱫᱟᱹᱵᱤ ᱠᱚ ᱨᱟᱠᱟᱵᱮᱫ ᱠᱟᱱᱟ ᱡᱮ ᱟᱞᱮ ᱥᱚᱨᱠᱟᱨ ᱟᱹᱰᱤ ᱩᱥᱟᱹᱨᱟ ᱱᱚᱣᱟ ᱥᱩᱫᱷᱨᱟᱹᱣ ᱛᱟᱞᱮ ᱢᱮ᱾ ᱢᱮᱱᱠᱷᱟᱱ ᱥᱚᱨᱠᱟᱨ ᱵᱟᱰᱟᱭ ᱠᱟᱛᱮᱫ ᱦᱚᱸ ᱢᱟᱱᱮ ᱡᱟᱱᱤ ᱦᱩᱱᱤ ᱚᱠᱟᱴᱟᱜ ᱵᱚᱱ ᱢᱮᱱ ᱠᱮᱭᱟ ᱟᱥᱟᱢᱤᱥ ᱛᱮ, ᱛᱮᱦᱮᱧ ᱵᱟᱰᱟᱭ ᱠᱟᱛᱮᱫ ᱦᱚᱸ ᱛᱮᱦᱮᱧ ᱱᱚᱣᱟ ᱠᱷᱚᱱ ᱢᱟᱱᱮ ᱮᱲᱟᱱᱚᱜ ᱠᱟᱱᱟ᱾ ᱟᱫᱚ ᱱᱚᱣᱟ ᱜᱮ ᱟᱞᱮᱭᱟᱜ ᱛᱮᱦᱮᱧ ᱨᱟᱹᱥᱠᱟᱹ ᱞᱮ ᱵᱩᱡᱷᱟᱹᱣ ᱮᱫᱟ, ᱱᱚᱣᱟ ᱛᱮᱦᱮᱧ ᱱᱤᱭᱩᱡᱽ ᱪᱮᱱᱮᱞ ᱨᱮᱭᱟᱜ ᱢᱤᱢᱤᱫ ᱠᱟᱹᱢᱤ ᱠᱚ ᱧᱮᱞᱛᱮ, ᱡᱮᱢᱚᱱ ᱟᱞᱮ ᱫᱚᱞ ᱥᱚᱝᱜᱚᱴᱷᱚᱱ ᱠᱚ ᱚᱠᱟ ᱠᱚᱞᱮ ᱠᱟᱹᱢᱤᱭᱮᱫ ᱠᱟᱱ, ᱟᱞᱮ ᱠᱚᱣᱟᱜ ᱠᱟᱹᱢᱤ ᱨᱮᱦᱚᱸ ᱡᱮᱢᱚᱱ ᱩᱱᱠᱩ ᱱᱤᱭᱩᱡᱽ ᱪᱮᱱᱮᱞ ᱠᱚᱦᱚᱸ ᱠᱚ ᱜᱚᱲᱚᱜ ᱢᱟ᱾ ᱟᱨ ᱡᱚᱛᱚ ᱠᱚᱛᱮ ᱟᱵᱚ ᱚᱠᱟ ᱠᱚ ᱟᱵᱚᱣᱟᱜ ᱫᱟᱹᱵᱤ ᱢᱮᱱᱟᱜᱼᱟ, ᱡᱮᱞᱮᱠᱟ ᱛᱮᱦᱮᱧ ᱡᱚᱱᱚᱡᱟᱛᱤᱠᱚᱨᱚᱱ ᱨᱮᱭᱟᱜ ᱥᱚᱢᱚᱥᱥᱟ, ᱛᱮᱦᱮᱧ ᱦᱟᱥᱟ ᱯᱟᱴᱟ ᱨᱮᱭᱟᱜ ᱥᱚᱢᱚᱥᱥᱟ, ᱛᱮᱦᱮᱧ ᱥᱚᱨᱠᱟᱨ ᱵᱟᱨᱚᱢᱵᱟᱨ ᱟᱵᱚ ᱮᱲᱮᱭᱮᱫ ᱵᱚᱱ ᱠᱟᱱ ᱦᱟᱥᱟ ᱯᱟᱴᱟ ᱨᱮᱭᱟᱜ ᱥᱚᱢᱚᱥᱥᱟ, ᱛᱮᱦᱮᱧ ᱟᱵᱚᱣᱟᱜ ᱟᱭᱰᱮᱱᱴᱤᱴᱤ ᱨᱮᱭᱟᱜ ᱥᱚᱢᱚᱥᱥᱟ, ᱛᱮᱦᱮᱧ ᱡᱮ ᱡᱟᱹᱛᱤ ᱯᱨᱚᱢᱟᱱ ᱯᱚᱛᱨᱚ ᱚᱠᱟᱴᱟᱜ ᱫᱚ ᱛᱮᱦᱮᱧ ᱟᱵᱚ ᱟᱹᱫᱤᱵᱟᱹᱥᱤ ᱞᱮᱠᱟᱛᱮ, ᱥᱟᱱᱛᱟᱲ ᱠᱚ ᱥᱟᱱᱛᱟᱲ ᱞᱮᱠᱟᱛᱮ ᱟᱵᱚᱣᱟᱜ ᱡᱟᱹᱛ ᱨᱮᱭᱟᱜ ᱯᱨᱚᱢᱟᱱ ᱯᱚᱛᱨᱚ ᱧᱟᱢ ᱡᱟᱹᱨᱩᱲ, ᱩᱨᱟᱹᱢ ᱩᱨᱟᱹᱢ ᱞᱮᱠᱟᱛᱮ, ᱢᱩᱰᱟᱹ ᱢᱩᱰᱟᱹ ᱞᱮᱠᱟᱛᱮ ᱡᱟᱹᱛ ᱨᱮᱭᱟᱜ ᱯᱨᱚᱢᱟᱱ ᱯᱚᱛᱨᱚ ᱧᱟᱢ ᱡᱟᱹᱨᱩᱲ᱾ ᱚᱱᱟ ᱠᱚ ᱥᱚᱢᱚᱥᱥᱟ ᱪᱮᱛᱟᱱ ᱨᱮ ᱡᱮᱢᱚᱱ ᱟᱯᱮ ᱦᱚᱸᱯᱮ ᱜᱚᱲᱚᱜ, ᱛᱮᱦᱮᱧ ᱛᱤᱱᱟᱹᱜ ᱱᱤᱭᱩᱡᱽ ᱪᱮᱱᱮᱞ ᱠᱚ ᱢᱮᱱᱟᱜᱼᱟ, ᱡᱚᱛᱚ ᱯᱮ ᱜᱚᱲᱚᱜ᱾ ᱟᱨ ᱛᱤᱱᱟᱹᱜ ᱛᱮᱦᱮᱧ ᱱᱚᱣᱟᱧ ᱢᱮᱱ ᱠᱮᱭᱟ, ᱛᱮᱦᱮᱧ ᱟᱵᱚ ᱛᱤᱱᱟᱹᱜ ᱠᱚ ᱛᱮᱦᱮᱧ ᱟᱵᱚ ᱦᱚᱲ ᱦᱚᱯᱚᱱ ᱥᱚᱢᱟᱡᱽ ᱠᱷᱚᱱ ᱛᱤᱱᱟᱹᱜ ᱜᱤᱫᱽᱨᱟᱹ ᱠᱚ ᱞᱟᱦᱟᱜ ᱠᱟᱱ ᱚᱞᱚᱜ ᱯᱟᱲᱦᱟᱜ ᱨᱮ, ᱛᱮᱦᱮᱧ ᱪᱟᱹᱠᱨᱤ ᱵᱟᱹᱠᱨᱤ ᱨᱮᱵᱚᱱ ᱧᱮᱞ ᱞᱮᱠᱷᱟᱡ, ᱟᱹᱰᱤ ᱩᱛᱟᱹᱨ ᱜᱤᱫᱽᱨᱟᱹ ᱛᱮᱦᱮᱧ ᱪᱟᱹᱠᱨᱤ ᱵᱟᱹᱠᱨᱤ ᱠᱷᱚᱱ ᱠᱚ ᱵᱚᱧᱪᱤᱛᱚᱜ ᱠᱟᱱᱟ, ᱛᱮᱦᱮᱧ ᱤᱱᱴᱟᱨᱵᱷᱤᱭᱩ ᱮᱢ ᱠᱷᱚᱱ ᱠᱚ ᱵᱚᱧᱪᱤᱛᱚᱜ ᱠᱟᱱᱟ᱾ ᱛᱮᱦᱮᱧ ᱵᱚᱱ ᱧᱮᱞ ᱞᱮᱠᱷᱟᱱ ᱚᱠᱟᱴᱟᱜ ᱫᱚ ᱱᱚᱣᱟ ᱛᱷᱟᱨᱰ ᱜᱨᱮᱰ, ᱯᱷᱳᱨᱛᱷ ᱜᱨᱮᱰ, ᱛᱮᱦᱮᱧ BTC ᱞᱮᱵᱮᱞ ᱨᱮᱭᱟᱜ ᱚᱱᱟ ᱤᱱᱴᱟᱨᱵᱷᱤᱭᱩ ᱨᱮᱦᱚᱸ ᱟᱹᱰᱤ ᱩᱛᱟᱹᱨ ᱦᱚᱲ ᱜᱤᱫᱽᱨᱟᱹ ᱛᱮᱦᱮᱧ ᱵᱚᱧᱪᱤᱛ ᱨᱮ ᱢᱮᱱᱟᱜ ᱠᱚᱣᱟ ᱥᱮ ᱚᱱᱟ ᱠᱷᱚᱵᱚᱨ ᱵᱟᱠᱚ ᱧᱟᱢᱮᱫ ᱠᱟᱱᱟ᱾ ᱢᱮᱱᱠᱷᱟᱱ ᱛᱮᱦᱮᱧ ᱡᱩᱫᱤ ᱟᱵᱚ ᱱᱚᱣᱟ ᱱᱤᱭᱩᱡᱽ ᱢᱤᱰᱤᱭᱟ ᱞᱮᱠᱟ ᱛᱮᱦᱚᱸ ᱡᱩᱫᱤ ᱟᱵᱚ ᱢᱤᱫ ᱜᱚᱴᱮᱡ ᱮᱰᱵᱷᱮᱴᱟᱭᱤᱡᱽ ᱠᱚ ᱡᱩᱫᱤ ᱱᱚᱰᱮ ᱵᱚᱱ ᱯᱨᱚᱪᱟᱨᱟ, ᱟᱨ ᱚᱱᱟ ᱥᱮᱫ ᱛᱮ ᱡᱩᱫᱤ ᱟᱵᱚᱨᱮᱱ ᱜᱤᱫᱽᱨᱟᱹ ᱠᱚ ᱱᱮᱛᱟᱨ ᱡᱟᱹᱨᱩᱲ ᱜᱮ ᱢᱳᱵᱟᱭᱤᱞ ᱡᱚᱛᱚ ᱠᱚ ᱥᱟᱵ ᱮᱫ ᱠᱟᱱᱟ ᱠᱚ ᱱᱮᱛᱟᱨ ᱢᱟ, ᱟᱨ ᱚᱱᱟ ᱤᱭᱟᱹᱛᱮ ᱱᱮᱦᱚᱨᱤᱧ ᱫᱚᱦᱚᱭᱮᱫ ᱠᱟᱱᱟ ᱡᱮᱢᱚᱱ ᱱᱚᱣᱟ ᱮᱰᱵᱷᱮᱴᱟᱭᱤᱡᱽ ᱠᱚ ᱟᱵᱚ ᱱᱚᱣᱟ ᱱᱤᱭᱩᱡᱽ ᱢᱤᱰᱤᱭᱟ ᱞᱮᱠᱟ ᱛᱮᱦᱚᱸ ᱡᱮᱢᱚᱱ ᱯᱨᱚᱪᱟᱨ ᱛᱟᱵᱚᱱ ᱯᱮ, ᱟᱵᱚᱨᱮᱱ ᱜᱤᱫᱽᱨᱟᱹ ᱠᱚ ᱡᱮᱢᱚᱱ ᱱᱚᱰᱮ ᱥᱚᱦᱟᱭᱚᱠ ᱦᱩᱭᱩᱜ, ᱟᱨ ᱚᱱᱟ ᱥᱮᱫ ᱛᱮᱦᱚᱸ ᱜᱚᱲᱚ ᱠᱚ ᱢᱤᱫ ᱵᱟᱨ ᱠᱚ ᱧᱟᱢᱟ᱾ ᱟᱨ ᱚᱠᱟᱴᱟᱜ ᱮᱯᱞᱟᱭ ᱠᱟᱹᱢᱤ ᱠᱚ, ᱚᱱᱟ ᱠᱚᱨᱮ ᱦᱚᱸᱠᱚ ᱮᱯᱞᱟᱭ ᱫᱟᱲᱮᱭᱟᱜᱼᱟ᱾ ᱟᱨ ᱚᱠᱟᱴᱟᱜ ᱟᱠᱚᱣᱟᱜ ᱠᱮᱨᱤᱭᱟᱨ ᱥᱮ ᱛᱟᱭᱚᱢ ᱫᱟᱨᱟᱢ ᱢᱤᱫᱴᱮᱱ ᱵᱷᱚᱵᱤᱥᱥᱚᱛ ᱵᱮᱱᱟᱣ ᱜᱚᱲᱦᱟᱣ ᱞᱟᱹᱜᱤᱫ, ᱚᱱᱟ ᱠᱚ ᱞᱟᱹᱜᱤᱫ ᱦᱚᱸ ᱩᱱᱠᱩ ᱡᱟᱹᱨᱩᱲ ᱜᱮᱠᱚ ᱞᱟᱦᱟᱜᱼᱟ ᱢᱮᱱᱛᱮ ᱤᱧᱟᱹᱜ ᱟᱥ ᱛᱟᱦᱮᱱ ᱠᱟᱱᱟ᱾ ᱟᱨ ᱟᱯᱮᱭᱟᱜ ᱵᱷᱚᱵᱤᱥᱥᱚᱛ ᱤᱧᱤᱧ, ᱩᱡᱽᱡᱚᱞ ᱵᱷᱚᱵᱤᱥᱥᱚᱛ ᱡᱮᱢᱚᱱ ᱦᱩᱭᱩᱜ ᱢᱟ, ᱚᱱᱟ ᱠᱟᱢᱚᱱᱟ ᱛᱟᱦᱮᱱ ᱠᱟᱱᱟ᱾ ᱟᱨ ᱟᱯᱮᱭᱟᱜ ᱱᱤᱭᱩᱡᱽ ᱞᱮᱠᱟᱛᱮ ᱟᱵᱚᱣᱟᱜ ᱡᱟᱹᱛ ᱥᱚᱢᱟᱡᱽ ᱡᱮᱢᱚᱱ ᱞᱟᱦᱟᱜ ᱢᱟ, ᱚᱱᱟ ᱢᱤᱫᱴᱮᱱ ᱟᱥ ᱛᱟᱦᱮᱱ ᱠᱟᱱ ᱛᱤᱧᱟᱹ᱾ ᱱᱚᱣᱟ ᱜᱮ᱾